ᱜᱩᱰ ᱢᱚᱨᱱᱤᱝ ᱡᱚᱛᱚ ᱦᱚᱲ, ᱥᱮᱛᱟᱜ ᱡᱚᱦᱟᱨ᱾ ᱟᱨ ᱛᱮᱦᱮᱧ ᱫᱚ ᱟᱭᱢᱟ ᱫᱤᱱ ᱯᱚᱨ ᱛᱮᱦᱮᱧ ᱫᱚᱭ ᱫᱟᱜ ᱮᱫᱟ, ᱢᱟᱱᱮ ᱦᱟᱞᱠᱟ ᱦᱟᱞᱠᱟ᱾ ᱟᱫᱚ ᱚᱱᱟᱛᱮ ᱛᱮᱦᱮᱧ ᱫᱚ ᱯᱟᱴ ᱜᱮᱫ ᱫᱚ ᱛᱮᱦᱮᱧ ᱫᱚ ᱵᱚᱱᱫᱚ, ᱫᱟᱜ ᱠᱟᱨᱚᱱ ᱛᱮ ᱵᱟᱞᱮ ᱪᱟᱞᱟᱣ ᱫᱟᱲᱮ ᱠᱟᱣᱫᱟ᱾ ᱟᱨ ᱵᱟᱞᱮ ᱪᱟᱞᱟᱜᱼᱟ ᱛᱮᱦᱮᱧ ᱫᱚ, ᱩᱱᱟᱹᱜ ᱫᱟᱜ ᱫᱚ᱾ ᱟᱭᱢᱟ ᱫᱤᱱ ᱯᱚᱨᱮ ᱫᱟᱜ ᱮᱫᱟ ᱛᱚ, ᱵᱟᱠᱷᱟᱡ ᱞᱚᱦᱚᱫ ᱞᱮᱱᱠᱷᱟᱡ ᱥᱮ ᱡᱟ ᱨᱩᱣᱟᱹ ᱧᱟᱧᱟᱢᱟ᱾ ᱟᱫᱚ ᱟᱯᱮ ᱠᱚᱜᱮ ᱪᱮᱫ ᱞᱮᱠᱟ ᱦᱮᱱᱟᱜ ᱵᱟᱲᱟ ᱯᱮᱭᱟ? ᱟᱥᱟ ᱠᱚᱨᱤ ᱱᱟᱯᱟᱭ ᱜᱮ ᱦᱮᱱᱟᱜ ᱯᱮᱭᱟ᱾ ᱟᱪᱪᱷᱟ, ᱡᱚᱛᱚ ᱦᱚᱲ ᱱᱟᱯᱟᱭ ᱜᱮᱵᱚᱱ ᱛᱟᱦᱮᱱᱟ᱾ ᱟᱨ ᱟᱯᱮ ᱥᱮᱫ ᱫᱚᱭ ᱫᱟᱜ ᱮᱫᱟ ᱥᱮ ᱵᱟᱝ? ᱠᱤᱱᱛᱩ ᱱᱚᱱᱛᱮ ᱟᱞᱮ ᱥᱮᱫ ᱫᱚ ᱛᱤᱦᱤᱧ ᱠᱷᱚᱡ ᱢᱟᱱᱮ ᱡᱷᱩᱴᱩᱠ ᱯᱩᱴᱩᱠ, ᱡᱷᱩᱴᱩᱠ ᱯᱩᱴᱩᱠ ᱮ ᱫᱟᱜ ᱮᱫᱟ᱾ ᱟᱫᱚᱭ ᱫᱟᱜ ᱜᱮ ᱧᱮᱞ ᱦᱚᱪᱚᱭᱮᱫ ᱜᱮᱭᱟ᱾ ᱱᱚᱜᱼᱚᱭ ᱪᱮᱫ ᱞᱮᱠᱟ ᱫᱟᱜ ᱦᱮᱡ ᱱᱚᱝᱠᱟ᱾ ᱟᱨ ᱰᱮᱠᱪᱤ ᱨᱮᱫᱚ ᱫᱟᱜ ᱞᱮ ᱟᱛᱟᱝ ᱮᱫᱟ, ᱢᱟᱱᱮ ᱡᱟᱸᱜᱟ ᱠᱚ ᱟᱹᱨᱩᱵᱚᱜ ᱞᱟᱹᱜᱤᱫ᱾ ᱟᱫᱚ ᱚᱱᱮ ᱚᱱᱠᱟᱭ ᱫᱟᱜ ᱮᱫᱟ, ᱚᱱᱮ ᱡᱷᱩᱴᱩᱠ ᱯᱩᱴᱩᱠ, ᱱᱟᱥᱮ ᱱᱟᱥᱮ, ᱟᱹᱰᱤ ᱨᱟᱸᱜᱟᱣ ᱫᱚ ᱵᱟᱭ ᱫᱟᱜ ᱮᱫᱟ, ᱢᱟᱱᱮ ᱵᱟᱹᱭ ᱵᱟᱹᱭ ᱜᱮ᱾ ᱨᱤᱢᱤᱞ ᱫᱚᱭ ᱨᱤᱢᱤᱞ ᱠᱟᱜ ᱜᱮᱭᱟ ᱜᱚᱴᱟ ᱜᱮ᱾ ᱦᱟᱱᱛᱮ ᱵᱟᱨᱦᱮ ᱥᱮᱫ ᱦᱚᱸᱧ ᱩᱰᱩᱠ ᱠᱟᱱᱟ᱾ ᱟᱫᱚ ᱦᱟᱱᱛᱮ ᱠᱩᱞᱦᱤ ᱥᱮᱭᱟᱜ ᱫᱩᱣᱟᱹᱨ ᱠᱟᱱᱟ, ᱰᱟᱦᱟᱨ ᱥᱮᱫ᱾ ᱚᱱᱟ ᱫᱚ ᱰᱟᱦᱟᱨ ᱠᱟᱱᱟ ᱱᱤᱭᱟᱹ ᱫᱚ᱾ ᱚᱱᱟ ᱫᱚ ᱯᱟᱴ ᱠᱚ ᱜᱮᱫ ᱮᱫᱟ, ᱚᱱᱮ ᱞᱟᱦᱟᱨᱮ ᱛᱟᱦᱮᱸ ᱠᱟᱱᱟ, ᱚᱱᱟ ᱫᱚ ᱫᱟᱜ ᱠᱟᱨᱚᱱ ᱛᱮ ᱵᱟᱠᱚ ᱜᱮᱫ ᱠᱟᱫᱟ ᱛᱮᱦᱮᱧ ᱫᱚ᱾ ᱟᱫᱚ ᱚᱠᱚᱭ ᱞᱟᱦᱟ ᱥᱮᱫ ᱠᱷᱚᱱ, ᱦᱮᱸ, ᱴᱟᱯᱟᱨ ᱴᱤᱯᱤᱨ ᱫᱟᱜ ᱧᱩᱨᱩᱜ ᱠᱟᱱᱟ᱾ ᱚᱱᱮ ᱠᱷᱮᱛ ᱨᱮ ᱛᱷᱚᱲᱟ ᱛᱷᱚᱲᱟ ᱦᱟᱞᱠᱟ ᱦᱟᱞᱠᱟ ᱫᱟᱜ ᱡᱟᱣᱨᱟ ᱠᱟᱱᱟ ᱟᱨᱠᱤ᱾ ᱚᱱᱟ ᱰᱟᱦᱟᱨ ᱠᱚᱦᱚᱸ ᱞᱚᱦᱚᱫ ᱠᱟᱱᱟ, ᱢᱟᱱᱮ ᱛᱷᱚᱲᱟ ᱛᱷᱚᱲᱟ ᱜᱮ᱾ ᱟᱹᱰᱤ ᱟᱸᱴ ᱫᱚ ᱵᱟᱭ ᱫᱟᱜ ᱠᱟᱫᱟ, ᱟᱹᱰᱤ ᱨᱟᱸᱜᱟᱣ ᱛᱮᱫᱚ, ᱦᱟᱞᱠᱟ ᱧᱚᱜ ᱜᱮ᱾ ᱟᱫᱚ ᱱᱚᱜᱼᱚᱭ ᱧᱩᱨᱦᱟᱹᱜ ᱠᱟᱱ ᱜᱮᱭᱟ, ᱢᱟᱱᱮ ᱨᱤᱢᱤᱞ ᱫᱚᱭ ᱨᱤᱢᱤᱞ ᱠᱟᱫᱟ ᱵᱷᱟᱞᱮ ᱜᱮ᱾ ᱫᱟᱜ ᱠᱟᱨᱚᱱ ᱛᱮ ᱱᱤᱭᱟᱹᱴᱟᱜ ᱦᱚᱸ ᱯᱟᱴ ᱵᱟᱠᱚ ᱜᱮᱫ ᱫᱟᱲᱮᱭᱟᱜ ᱠᱟᱱᱟ ᱛᱮᱦᱮᱧ ᱫᱚ᱾ ᱞᱚᱦᱚᱫ ᱞᱮᱱᱠᱷᱟᱡ ᱨᱩᱣᱟᱹ ᱧᱟᱧᱟᱢᱟ ᱛᱚ, ᱚᱱᱟ ᱠᱟᱨᱚᱱ ᱛᱮ᱾ ᱵᱟᱨᱦᱮ ᱥᱮᱭᱟᱜ ᱫᱚ ᱚᱱᱮ ᱚᱱᱠᱟ ᱧᱮᱞ ᱦᱚᱪᱚ ᱠᱮᱫ ᱯᱮᱭᱟ ᱪᱮᱫ ᱞᱮᱠᱟᱭ ᱫᱟᱜ ᱮᱫᱟ᱾ ᱩᱱᱟᱹᱜ ᱨᱟᱸᱜᱟᱣ ᱫᱚ ᱵᱟᱭ ᱫᱟᱜ ᱮᱫᱟ, ᱡᱟᱭᱦᱳᱠ, ᱟᱫᱚ ᱟᱹᱭᱩᱵ ᱥᱮᱫ ᱡᱩᱫᱤ ᱨᱟᱸᱜᱟᱣ ᱠᱷᱟᱡ ᱮ, ᱟᱫᱚ ᱚᱱᱟᱛᱮ ᱟᱹᱲᱤᱥ ᱧᱚᱜ ᱟᱹᱭᱠᱟᱹᱜ ᱠᱟᱱᱟ, ᱛᱷᱚᱲᱟ ᱜᱤᱛᱤᱡ ᱡᱤᱨᱟᱹᱜ ᱦᱩᱭᱩᱜᱼᱟ᱾ ᱱᱤᱛᱚᱜ ᱫᱚ ᱵᱚᱞᱮᱧ ᱜᱤᱛᱤᱡ ᱡᱤᱨᱟᱹᱜᱼᱟ ᱢᱤᱫ ᱜᱷᱟᱹᱲᱤ᱾ ᱟᱫᱚ ᱢᱟᱱᱮ ᱫᱤᱱᱟᱹᱢ ᱦᱤᱞᱳᱜ ᱠᱟᱹᱢᱤ ᱛᱚ, ᱢᱟᱱᱮ ᱫᱤᱱᱮᱨ ᱵᱮᱞᱟ ᱫᱚ ᱡᱟᱹᱯᱤᱫ ᱵᱟᱝ ᱦᱩᱭᱩᱜ ᱠᱟᱱᱟ᱾ ᱟᱫᱚ ᱛᱮᱦᱮᱧ ᱫᱚᱭ ᱫᱟᱜ ᱮᱫᱟ, ᱟᱫᱚ ᱚᱱᱟᱛᱮ ᱨᱮᱭᱟᱲ ᱨᱮᱭᱟᱲ ᱛᱷᱚᱲᱟ ᱛᱮᱦᱮᱧ ᱫᱚ ᱡᱟᱹᱯᱤᱫ ᱧᱚᱜ ᱦᱩᱭᱩᱜᱼᱟ᱾ ᱟᱨ ᱱᱚᱜᱼᱚᱭ ᱢᱚᱥᱟᱨᱤᱧ ᱴᱟᱸᱜᱟᱣ ᱠᱟᱫᱟ, ᱢᱟᱱᱮ ᱟᱹᱭᱩᱵ, ᱢᱟᱱᱮ ᱫᱤᱱᱮᱨ ᱵᱮᱞᱟ ᱦᱚᱸ ᱥᱤᱠᱲᱤᱡ ᱟᱹᱰᱤ ᱟᱸᱴ ᱠᱚ ᱜᱮᱜᱮᱨᱟ ᱛᱚ, ᱚᱱᱟ ᱠᱟᱨᱚᱱ ᱛᱮ᱾ ᱟᱨ ᱚᱲᱟᱜ ᱦᱚᱸ ᱧᱩᱛ ᱜᱮᱭᱟ ᱛᱚ, ᱚᱱᱟ ᱠᱟᱨᱚᱱ ᱛᱮ ᱥᱤᱠᱲᱤᱡ ᱠᱚ ᱜᱮᱜᱮᱨ ᱜᱮᱭᱟ, ᱚᱱᱟ ᱠᱚᱛᱮ ᱢᱚᱥᱟᱨᱤ ᱵᱷᱤᱛᱤᱨ ᱨᱮᱜᱮ ᱜᱤᱛᱤᱡᱚᱜᱼᱟ᱾ ᱢᱚᱥᱟᱨᱤ ᱵᱟᱝᱠᱷᱟᱡ ᱫᱚ ᱡᱟᱹᱯᱤᱫ ᱦᱚᱸ ᱵᱟᱝ ᱦᱩᱭᱩᱜᱼᱟ᱾ ᱴᱷᱤᱠ ᱜᱮᱭᱟ, ᱟᱪᱪᱷᱟ, ᱡᱟᱹᱯᱤᱫ ᱞᱮᱫ ᱜᱮ ᱢᱤᱫ ᱜᱷᱟᱹᱲᱤ, ᱛᱟᱨᱯᱚᱨᱮ ᱱᱟᱜ ᱵᱮᱨᱮᱫ ᱠᱟᱛᱮ ᱟᱫᱚ ᱱᱚᱜᱼᱚᱭ ᱫᱚᱧ ᱩᱫᱩᱜ ᱟᱯᱮ ᱠᱟᱱᱟ ᱱᱟᱦᱟᱜ᱾ ᱜᱤᱛᱤᱡ ᱵᱮᱨᱮᱫ ᱠᱟᱛᱮ ᱱᱚᱜᱼᱚᱭ ᱠᱟᱹᱴᱤᱭᱟᱹ ᱟᱱᱛᱮ ᱚᱸᱰᱮ ᱜᱟᱹᱭ ᱢᱮᱱᱟᱜ ᱠᱤᱱᱟᱹ ᱵᱟᱨᱭᱟ, ᱢᱤᱫᱴᱮᱡ ᱫᱚ ᱦᱚᱯᱚᱱ ᱟᱨ ᱢᱤᱫᱴᱮᱡ ᱮᱸᱜᱟ᱾ ᱩᱱᱠᱤᱱ ᱟᱹᱜᱩ ᱜᱤᱧ ᱪᱟᱞᱟᱜ ᱠᱟᱱᱟ᱾ ᱫᱟᱜ ᱮ ᱛᱷᱤᱨ ᱠᱮᱫᱟ, ᱡᱷᱤᱴᱤᱠ ᱯᱤᱴᱤᱠ ᱮ ᱫᱟᱜ ᱠᱮᱫᱟ ᱛᱷᱚᱲᱟ ᱛᱷᱚᱲᱟ᱾ ᱩᱱᱤ ᱦᱟᱸᱰᱮ ᱢᱤᱫᱴᱮᱡ, ᱟᱨ ᱦᱩᱸᱜᱼᱩ ᱱᱚᱸᱰᱮ ᱦᱚᱯᱚᱱ ᱵᱟᱨᱭᱟ᱾ ᱟᱫᱮᱨ ᱞᱮᱠᱤᱱ ᱠᱤᱱ ᱩᱱᱠᱤᱱ᱾ ᱪᱟᱸᱫᱚ ᱦᱟᱹᱥᱩᱨ ᱱᱟ ᱛᱚ, ᱢᱟᱱᱮ ᱟᱹᱰᱤ ᱫᱮᱨᱤ ᱵᱮᱨᱮᱫ ᱦᱩᱭᱱᱟ᱾ ᱟᱫᱚ ᱵᱮᱨᱮᱫ ᱠᱟᱛᱮ ᱱᱤᱛᱚᱜ ᱢᱚᱡᱽ ᱵᱟᱝ ᱟᱹᱭᱠᱟᱹᱜ ᱠᱟᱱᱟ ᱟᱹᱭᱩᱵ ᱵᱮᱞᱟ᱾ ᱡᱟᱭᱦᱳᱠ, ᱟᱫᱚ ᱨᱤᱢᱤᱞ ᱨᱤᱢᱤᱞ ᱵᱷᱟᱵᱽ ᱫᱚ ᱢᱮᱱᱟᱜ ᱜᱮᱭᱟ᱾ ᱟᱫᱚ ᱟᱹᱭᱩᱵ ᱥᱮᱫ ᱡᱩᱫᱤ ᱫᱟᱜᱽ ᱠᱷᱟᱡ ᱫᱚ, ᱛᱟᱦᱚᱞᱮ ᱠᱷᱟᱡ ᱫᱚ ᱛᱷᱚᱲᱟ, ᱢᱟᱱᱮ ᱦᱚᱲ ᱠᱚᱦᱚᱸ ᱦᱩᱲᱩ ᱠᱚ ᱵᱟᱠᱚ ᱨᱚᱦᱚᱭ ᱫᱟᱲᱮᱭᱟᱜ ᱠᱟᱱᱟ ᱫᱟᱜ ᱵᱮᱜᱚᱨ ᱛᱮ᱾ ᱟᱫᱚ ᱯᱟᱥᱮᱡ ᱤᱱᱟᱹᱛᱮ ᱦᱩᱲᱩ ᱠᱚᱠᱚ ᱨᱚᱦᱚᱭ ᱫᱟᱲᱮᱭᱟᱜ ᱠᱷᱟᱡ᱾ ᱟᱫᱚ ᱵᱟᱭ ᱫᱟᱜ ᱮᱫᱟ ᱛᱚ, ᱚᱱᱟ ᱠᱟᱨᱚᱱ ᱛᱮ ᱦᱚᱲ ᱟᱹᱰᱤ ᱪᱤᱱᱛᱟᱹ ᱨᱮ ᱢᱮᱱᱟᱜ ᱠᱚᱣᱟ᱾ ᱡᱟᱭᱦᱳᱠ, ᱨᱤᱢᱤᱞ ᱫᱚ ᱢᱮᱱᱟᱜ ᱜᱮᱭᱟ᱾ ᱯᱟᱥᱮᱡ ᱟᱹᱭᱩᱵ ᱥᱮᱫ ᱫᱚᱭ ᱫᱟᱜᱽ ᱜᱮᱭᱟ᱾ ᱴᱷᱤᱠ ᱜᱮᱭᱟ, ᱟᱪᱪᱷᱟ, ᱰᱟᱝᱨᱟ ᱟᱫᱮᱨ ᱞᱮᱠᱚ ᱜᱮ᱾ ᱰᱟᱝᱨᱟ ᱟᱫᱮᱨ ᱦᱩᱭᱱᱟ ᱥᱚᱠᱟᱞ ᱨᱮᱜᱮ᱾ ᱰᱟᱝᱨᱟ ᱟᱫᱮᱨ ᱵᱟᱲᱟ ᱠᱟᱛᱮ ᱟᱫᱚ ᱱᱚᱛᱮ ᱛᱷᱚᱲᱟ ᱫᱟᱬᱟ ᱵᱟᱲᱟᱭ ᱦᱩᱭᱩᱜᱼᱟ ᱰᱟᱦᱟᱨ ᱥᱮᱫ ᱱᱟᱥᱮᱭᱟᱜ᱾ ᱦᱟᱱᱛᱮ ᱜᱤᱫᱽᱨᱟᱹ ᱠᱚ ᱜᱟᱛᱮᱜ ᱠᱟᱱᱟ ᱵᱚᱞ᱾ ᱦᱟᱞᱠᱟ ᱦᱟᱞᱠᱟ ᱫᱟᱜ ᱠᱟᱫᱟ ᱛᱚ, ᱫᱟᱜ ᱨᱮᱠᱚ ᱜᱟᱛᱮᱜ ᱠᱟᱱᱟ᱾ ᱛᱮᱦᱮᱧᱮ ᱫᱟᱜ ᱠᱟᱫᱟ ᱛᱚ, ᱚᱱᱟ ᱠᱷᱮᱛ ᱨᱮ ᱛᱷᱚᱲᱟ ᱫᱟᱜ ᱡᱟᱣᱨᱟ ᱠᱟᱱᱟ᱾ ᱱᱚᱜᱼᱚᱭ ᱯᱟᱴ ᱦᱮᱱᱟᱜᱼᱟ ᱦᱟᱱᱛᱮ᱾ ᱟᱫᱚ ᱤᱱᱟᱹ ᱢᱮᱱ ᱠᱟᱛᱮ ᱜᱟᱯᱟ ᱥᱮᱫ ᱟᱨᱦᱚᱸ ᱪᱟᱞᱟᱜ ᱦᱩᱭᱩᱜᱼᱟ ᱥᱮᱛᱟᱜ ᱨᱮ᱾ ᱵᱟᱭ ᱫᱟᱜ ᱞᱮᱠᱷᱟᱡ ᱫᱚ ᱦᱩᱭᱩᱜᱼᱟ, ᱟᱨ ᱫᱟᱜ ᱞᱮᱠᱷᱟᱡ ᱫᱚ ᱵᱟᱝ ᱦᱩᱭᱩᱜᱼᱟ᱾